ᱥᱟᱱᱟᱢ ᱠᱚ ᱥᱮᱛᱟᱜ ᱡᱚᱦᱟᱨ᱾ ᱟᱨ ᱛᱤᱦᱤᱧ ᱫᱚ ᱥᱮᱛᱟᱜ ᱥᱮᱛᱟᱜ ᱱᱚᱜᱼᱚᱭ ᱨᱟᱹᱣᱛᱟᱹ ᱨᱮ ᱢᱤᱱᱟᱹᱧᱟ, ᱪᱮᱫᱟᱜ ᱥᱮ ᱱᱚᱰᱮ ᱜᱟᱹᱰᱤ ᱞᱮ ᱛᱟᱺᱜᱤ ᱟᱠᱟᱫᱟ, ᱵᱤᱥᱱᱟᱛᱷ ᱪᱟᱹᱨᱟᱹᱞᱤ ᱞᱮ ᱥᱮᱱᱚᱜ ᱠᱟᱱᱟ᱾ ᱱᱤᱛᱚᱜ ᱫᱚ ᱵᱟᱥ ᱨᱮᱞᱮ ᱫᱮᱡ ᱮᱱᱟ ᱟᱨ ᱱᱚᱜᱼᱚᱭ ᱵᱤᱥᱱᱟᱛᱷ ᱪᱟᱹᱨᱟᱹᱞᱤ ᱞᱮ ᱢᱚᱦᱰᱟᱣ ᱠᱟᱱᱟ᱾ ᱥᱮᱱᱚᱜ ᱠᱟᱱᱟᱞᱮ ᱵᱟᱥ ᱛᱮ᱾ ᱱᱤᱛ ᱫᱚ ᱵᱤᱥᱱᱟᱛᱷ ᱪᱟᱹᱨᱟᱹᱞᱤ ᱠᱷᱚᱱ ᱯᱤᱞᱯᱤᱞᱤ ᱞᱮ ᱥᱟᱵ ᱠᱮᱫᱟ ᱟᱨ ᱯᱤᱞᱯᱤᱞᱤ ᱛᱮᱞᱮ ᱥᱮᱱᱚᱜ ᱠᱟᱱᱟ ᱛᱤᱱᱤᱠᱷᱩᱴᱤ᱾ ᱚᱸᱰᱮ ᱞᱮ ᱥᱮᱱᱚᱜᱼᱟ ᱟᱞᱮ ᱯᱮ ᱦᱚᱲ᱾ ᱱᱚᱜᱼᱚᱭ ᱡᱤᱱᱥ ᱠᱚᱠᱤᱱ ᱥᱟᱵ ᱠᱟᱫᱟ, ᱠᱤᱨᱤᱧ ᱛᱟᱨᱟ ᱠᱟᱫᱟᱞᱮ ᱪᱩᱢᱟᱹᱱ ᱠᱚ, ᱵᱮᱜᱽ ᱠᱚ ᱢᱮᱱᱟᱜ ᱛᱟᱞᱮᱭᱟ᱾ ᱟᱨ ᱚᱸᱰᱮ ᱥᱮᱱᱚᱜ ᱠᱟᱱᱟ ᱟᱨ ᱛᱷᱚᱲᱟ ᱠᱷᱟᱱ ᱜᱮᱞᱮ ᱛᱤᱭᱟᱹᱜᱟ᱾ ᱱᱚᱜᱼᱚᱭ ᱱᱤᱛᱚᱜ ᱫᱚ ᱞᱮ ᱥᱮᱴᱮᱨᱱᱟ ᱟᱨ ᱦᱚᱸ ᱛᱮᱞᱮ ᱯᱷᱮᱰ ᱮᱱᱟ, ᱟᱨ ᱡᱤᱱᱤᱥ ᱠᱚᱞᱮ ᱯᱷᱮᱰᱮᱫ ᱠᱟᱱᱟ᱾ ᱛᱚᱵᱮ ᱵᱟᱯᱞᱟ ᱚᱲᱟᱜ ᱞᱮ ᱛᱤᱭᱳᱜ ᱠᱮᱫᱟ, ᱤᱧ ᱫᱟᱫᱟ ᱛᱟᱠᱚ ᱚᱲᱟᱜ, ᱟᱨ ᱱᱤᱛᱚᱜ ᱫᱚᱞᱮ ᱵᱚᱞᱚᱜᱼᱟ᱾ ᱵᱚᱞᱚ ᱞᱚᱜᱮ ᱞᱮ ᱠᱚ ᱟᱛᱟᱝ ᱫᱟᱨᱟᱢ ᱠᱮᱫ ᱞᱮᱭᱟ ᱟᱨ ᱱᱚᱜᱼᱚᱭ ᱪᱟ ᱠᱷᱟᱹᱡᱟᱹᱲᱤ ᱠᱚ ᱮᱢ ᱠᱟᱜ ᱞᱮᱭᱟ᱾ ᱟᱫᱚ ᱟᱞᱮ ᱪᱟ ᱠᱷᱟᱹᱡᱟᱹᱲᱤ ᱧᱩ ᱵᱟᱲᱟ ᱠᱟᱛᱮᱫ ᱛᱷᱚᱲᱟ ᱞᱮ ᱡᱤᱨᱟᱹᱜᱼᱟ᱾ ᱤᱧ ᱦᱚᱸ ᱠᱷᱟᱹᱡᱟᱹᱲᱤ ᱡᱚᱢᱤᱧ ᱮᱦᱚᱵ ᱮᱱᱟ᱾ ᱱᱚᱜᱼᱚᱭ ᱟᱹᱰᱤ ᱰᱷᱮᱨ ᱦᱚᱲ ᱯᱮᱲᱟ, ᱟᱹᱰᱤ ᱰᱷᱮᱨ ᱯᱮᱲᱟ ᱠᱚ ᱦᱮᱡ ᱠᱟᱱᱟ, ᱩᱱᱠᱩ ᱠᱚᱦᱚᱸ ᱠᱚ ᱡᱚᱢ ᱮᱫᱟ᱾ ᱟᱫᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱟᱨ ᱥᱮᱭᱟᱨ ᱛᱟᱵᱚᱱ ᱯᱮ᱾